ᱥᱟᱹᱨᱤ ᱪᱮᱛᱟᱱ ᱨᱮ ᱤᱧᱟᱹᱜ ᱫᱚ ᱨᱟᱹᱜᱤ ᱟᱹᱲᱤᱥ ᱵᱟᱹᱱᱩᱜᱼᱟ, ᱢᱮᱱᱠᱷᱟᱱ ᱥᱟᱹᱨᱤ ᱫᱷᱚᱨᱚᱢ ᱧᱩᱛᱩᱢ ᱛᱮ ᱡᱟᱦᱟᱸᱭ ᱠᱚ ᱯᱷᱟᱭᱴᱟᱨ ᱠᱚ ᱞᱟᱹᱭᱚᱜ ᱠᱟᱱᱟ, ᱡᱟᱦᱟᱸᱭ ᱠᱚ ᱟᱹᱰᱤ ᱢᱟᱨᱟᱝ ᱜᱟᱹᱠᱷᱩᱲᱤᱭᱟᱹ ᱠᱚ ᱞᱟᱹᱭᱚᱜ ᱠᱟᱱᱟ, ᱫᱩᱞᱟᱹᱲᱤᱭᱟᱹ ᱠᱚ ᱞᱟᱹᱭᱚᱜ ᱠᱟᱱᱟ, ᱩᱱᱠᱩ ᱴᱷᱮᱱ ᱤᱧ ᱱᱚᱣᱟ ᱤᱧ ᱵᱟᱨᱛᱟᱧ ᱮᱢᱟ, ᱟᱯᱮ ᱥᱮᱸᱜᱮᱞᱟᱜ ᱢᱮᱫᱦᱟ ᱫᱚᱯᱮ ᱚᱴᱟᱭᱮᱫ ᱛᱟᱠᱚᱣᱟ, ᱴᱩᱯᱤ ᱩᱫᱩᱜ ᱠᱟᱛᱮ ᱯᱮ ᱢᱮᱱᱫᱟ ᱱᱩᱭ ᱧᱮᱞ ᱴᱷᱟᱹᱣᱠᱟᱹᱭ ᱯᱮ, ᱟᱨ ᱵᱮᱢᱟᱱ ᱪᱚ ᱫᱚ ᱟᱯᱮ ᱫᱚ ᱪᱮᱫ ᱞᱮᱠᱟ ᱢᱟᱣᱵᱟᱫᱤ ᱠᱟᱱᱟ ᱯᱮ? ᱵᱟᱠᱷᱟᱱ ᱫᱚ ᱟᱯᱮ ᱫᱚ ᱵᱮᱢᱟᱱ, ᱠᱷᱩᱱ ᱠᱷᱟᱨᱟᱢᱤ ᱢᱮᱱᱮᱫ ᱢᱟᱣᱵᱟᱫᱤ, ᱱᱚᱠᱥᱟᱞᱵᱟᱫᱤᱭᱟᱜ ᱢᱟᱭᱟᱝ ᱨᱮᱱ ᱡᱚᱱᱢᱚ ᱤᱛᱟᱹ ᱠᱟᱱᱟ ᱯᱮ, ᱟᱨ ᱯᱮ ᱢᱮᱱᱫᱟ ᱱᱚᱣᱟ ᱮᱞᱟᱠᱟ ᱨᱮᱫᱚ ᱥᱮᱸᱜᱮᱞ ᱵᱟᱭ ᱜᱟᱱᱚᱜᱼᱟ᱾ ᱪᱮᱫ ᱚᱱᱟ ᱮᱞᱟᱠᱟ ᱫᱚ ᱵᱷᱟᱨᱚᱛ ᱫᱤᱥᱚᱢ ᱵᱟᱦᱨᱮ ᱠᱟᱱᱟ? ᱵᱮᱢᱟᱱ ᱪᱚᱫᱟ ᱦᱚᱲ, ᱟᱯᱮ ᱰᱤᱭᱩᱴᱤ ᱠᱚ ᱮᱢ ᱠᱟᱫ ᱯᱮᱭᱟ, ᱚᱱᱟ ᱟᱯᱮ ᱵᱤᱪᱟᱹᱨ ᱯᱮ᱾ ᱛᱤᱦᱤᱧ ᱡᱟᱦᱟᱸᱭ ᱟᱴᱚᱠ ᱠᱟᱛᱮ ᱢᱚᱨᱫᱟᱱᱤ ᱯᱮ ᱫᱮᱠᱷᱟᱣ᱾ ᱢᱟ ᱥᱟᱹᱨᱤ ᱫᱷᱚᱨᱚᱢ ᱥᱟᱹᱨᱤ ᱡᱚᱦᱟᱨ᱾ ᱥᱟᱹᱨᱤ ᱫᱷᱚᱨᱚᱢ ᱯᱷᱟᱭᱴᱟᱨ ᱯᱟᱦᱴᱟ ᱥᱮᱫ ᱠᱷᱚᱱ ᱱᱟᱥᱮᱱᱟᱜ ᱯᱷᱳᱱ ᱞᱮ ᱞᱟᱜᱟᱣ ᱟᱠᱟᱫ ᱢᱮᱭᱟ, ᱦᱮᱸ ᱥᱮ? ᱟᱪᱪᱷᱟ, ᱢᱟ ᱡᱚᱦᱟᱨ᱾ ᱦᱮᱸ, ᱟᱫᱚ ᱱᱚᱛᱮ ᱟᱞᱮ ᱠᱤᱪᱷᱩ ᱢᱮᱱᱟᱜ ᱞᱮᱭᱟ ᱥᱟᱹᱨᱤ ᱫᱷᱚᱨᱚᱢ ᱯᱷᱟᱭᱴᱟᱨ ᱥᱮᱫ ᱠᱷᱚᱱᱟᱜ, ᱟᱫᱚ ᱟᱢ ᱥᱟᱶᱛᱮ ᱨᱚᱯᱚᱲ ᱥᱟᱱᱟᱭᱮᱫ ᱞᱮᱭᱟ᱾ ᱟᱪᱪᱷᱟ, ᱱᱚᱝᱠᱟᱜ ᱠᱟᱱᱟ ᱛᱚ, ᱤᱧ ᱱᱤᱛᱚᱜ ᱢᱤᱫᱴᱮᱱ ᱠᱚᱞ ᱠᱚᱱᱯᱷᱟᱨᱮᱱᱥ ᱨᱮ ᱢᱤᱱᱟᱹᱧᱟ᱾ ᱟᱪᱪᱷᱟ, ᱩᱱᱠᱩ ᱦᱚᱸ ᱫᱚᱦᱚ ᱠᱚᱢ ᱥᱮ ᱠᱚᱱᱯᱷᱟᱨᱮᱱᱥ ᱨᱮ, ᱠᱳᱱᱳ ᱚᱥᱩᱵᱤᱫᱷᱟ ᱫᱚ ᱵᱟᱹᱱᱩᱜᱼᱟ᱾ ᱚᱱᱠᱟ ᱫᱚ ᱵᱟᱝ ᱜᱮ, ᱟᱫᱚ ᱤᱧᱟᱹᱜ ᱛᱚ ᱛᱤᱦᱤᱧ ᱚᱱᱟ ᱵᱚᱱᱫ ᱦᱩᱭᱱᱟ ᱛᱚ, ᱱᱚᱣᱟ ᱠᱳᱱᱳ ᱢᱮᱴᱟᱨ ᱨᱮᱱᱟᱜ ᱛᱷᱚᱲᱟ ᱯᱚᱨᱡᱟᱞᱳᱪᱚᱱᱟ ᱪᱟᱞᱟᱜ ᱠᱟᱱᱟ᱾ ᱦᱮᱸ᱾ ᱟᱫᱚ ᱟᱞᱮ ᱛᱟᱦᱚᱞᱮ ᱱᱚᱛᱮᱱᱟᱜ ᱟᱸᱡᱚᱢ ᱞᱮᱠᱷᱟᱱ ᱱᱚᱛᱮᱱᱟᱜ ᱵᱮᱜᱷᱟᱛ ᱦᱩᱭᱩᱜᱼᱟ᱾ ᱟᱞᱮ ᱦᱚᱸ ᱨᱚᱯᱚᱲ ᱥᱟᱱᱟᱭᱮᱫ ᱞᱮ ᱫᱚ᱾ ᱟᱪᱪᱷᱟ, ᱴᱷᱤᱠ ᱜᱮᱭᱟ, ᱨᱚᱯᱚᱲᱟᱵᱚ, ᱚᱱᱟ ᱫᱚ ᱚᱥᱩᱵᱤᱫᱷᱟ ᱵᱟᱹᱱᱩᱜᱼᱟ᱾ ᱱᱤᱛᱚᱜ ᱵᱟᱝ ᱨᱮᱦᱚᱸ ᱜᱟᱯᱟ ᱦᱚᱸᱵᱚ ᱨᱚᱯᱚᱲ ᱫᱟᱲᱮᱭᱟᱜᱼᱟ᱾ ᱵᱟᱝ, ᱚᱱᱛᱮ ᱫᱚ ᱜᱟᱯᱟᱢ ᱨᱚᱯᱚᱲᱟ, ᱱᱚᱛᱮ ᱜᱮ ᱟᱞᱮ ᱫᱚᱞᱮ ᱢᱮᱱᱫᱟ, ᱟᱞᱮ ᱥᱮᱫ ᱜᱮ ᱨᱚᱯᱚᱲ ᱞᱮᱱᱠᱷᱟᱱ ᱵᱷᱟᱹᱜᱤ᱾ ᱟᱨᱮ, ᱚᱱᱠᱟ ᱫᱚ ᱵᱟᱝ ᱠᱟᱱᱟ ᱛᱚ, ᱤᱧᱟᱹᱜ ᱢᱤᱫᱴᱮᱱ ᱴᱟᱭᱤᱢ ᱡᱚᱛᱚ ᱯᱷᱤᱠᱥᱰ ᱢᱮᱱᱟᱜ ᱛᱤᱧᱟᱹ᱾ ᱤᱧ ᱛᱮᱦᱤᱧ ᱱᱚᱣᱟ ᱱᱚᱰᱮᱧ ᱯᱨᱳᱜᱨᱟᱢᱟ, ᱦᱟᱸᱰᱮ ᱦᱟᱱᱟᱧ ᱯᱨᱳᱜᱨᱟᱢᱟ, ᱤᱧᱟᱹᱜ ᱛᱚ ᱢᱤᱢᱤᱫ ᱜᱚᱴᱟᱝ ᱢᱟᱱᱮ ᱮᱱᱜᱮᱡᱽ ᱢᱮᱱᱟᱜ ᱛᱤᱧᱟᱹ᱾ ᱟᱢ ᱥᱟᱶ ᱡᱟᱦᱟᱸᱭ ᱠᱚ ᱡᱚᱯᱲᱟᱣ ᱢᱮᱱᱟᱜ ᱠᱚ, ᱩᱱᱠᱩ ᱦᱚᱸᱠᱚ ᱛᱟᱦᱮᱸ ᱦᱚᱪᱚ, ᱩᱱᱠᱩ ᱦᱚᱸᱠᱚ ᱟᱸᱡᱚᱢᱟ ᱠᱟᱹᱴᱤᱡ᱾ ᱟᱨᱮ, ᱤᱧ ᱢᱟ ᱛᱟᱦᱚᱞᱮ ᱱᱚᱛᱮᱱᱟᱜ ᱤᱧ ᱜᱟᱞᱢᱟᱨᱟᱣᱟ, ᱤᱧᱟᱹᱜ ᱡᱟᱦᱟᱸ ᱢᱮᱴᱟᱨ ᱚᱱᱟ ᱫᱚ ᱵᱟᱹᱧ ᱜᱟᱞᱢᱟᱨᱟᱣᱟ᱾ ᱤᱧᱟᱹᱜ ᱢᱟᱲᱟᱝ ᱚᱠᱟ ᱠᱚᱨᱮ ᱪᱮᱫ ᱥᱚᱢᱚᱥᱥᱟ ᱦᱩᱭᱱᱟ ᱵᱟᱝ ᱦᱩᱭᱱᱟ, ᱱᱚᱣᱟ ᱢᱟᱲᱟᱝ ᱤᱧ ᱥᱚᱞᱵᱷᱟ ᱛᱚ, ᱤᱱᱟᱹ ᱛᱟᱭᱚᱢ ᱟᱯᱮ ᱥᱟᱶ ᱦᱚᱸᱧ ᱜᱟᱞᱢᱟᱨᱟᱜᱼᱟ᱾ ᱦᱮᱸ, ᱟᱫᱚ ᱟᱞᱮ ᱫᱚᱞᱮ ᱢᱮᱱᱫᱟ, ᱢᱟᱱᱮ, ᱟᱞᱮ ᱤᱫᱤ ᱠᱟᱛᱮ ᱴᱟᱪ ᱟᱠᱟᱫᱟ ᱛᱚ, ᱚᱱᱟ ᱥᱤᱞᱫᱟᱹ ᱢᱩᱞᱩᱠ ᱥᱮ ᱚᱠᱟ ᱥᱮᱫ, ᱚᱱᱟ ᱞᱟᱹᱜᱤᱫ ᱛᱮ ᱟᱞᱮ ᱫᱚᱢᱮ ᱩᱥᱩᱨᱮᱫ ᱞᱮᱭᱟ ᱜᱟᱞᱢᱟᱨᱟᱣ ᱞᱟᱹᱜᱤᱫ᱾ ᱟᱪᱪᱷᱟ, ᱴᱷᱤᱠ ᱜᱮᱭᱟ, ᱚᱱᱟ ᱜᱟᱞᱢᱟᱨᱟᱣ ᱟᱵᱚ, ᱚᱱᱟ ᱨᱮᱱᱟᱜ ᱫᱚ ᱪᱮᱫ? ᱵᱟᱝ ᱜᱚᱢᱠᱮ᱾ ᱟᱞᱮ ᱯᱷᱟᱭᱴᱟᱨ ᱜᱩᱨᱩᱯ ᱠᱟᱹᱴᱤᱡ ᱮᱢ ᱜᱚᱢᱠᱮ, ᱫᱤᱥᱟᱹ ᱟᱠᱟᱫ ᱞᱮᱭᱟ᱾ ᱜᱚᱢᱠᱮ, ᱜᱩᱨᱩᱛᱛᱚᱯᱩᱨᱱᱚ ᱫᱚ ᱱᱚᱣᱟ ᱠᱟᱱᱟ, ᱠᱟᱨᱚᱱ ᱢᱤᱫᱴᱮᱱ ᱜᱨᱩᱯ ᱦᱮᱱᱟᱜ ᱟᱠᱟᱫ ᱠᱚᱣᱟ, ᱩᱱᱠᱩ ᱩᱫᱽᱫᱮᱥᱥᱚ ᱠᱟᱛᱮᱢ ᱨᱚᱲ ᱟᱠᱟᱫ ᱛᱟᱵᱚᱱᱟ ᱛᱚ᱾ ᱟᱫᱚ ᱠᱟᱹᱴᱤᱡ ᱮᱯᱷᱮᱠᱴ ᱧᱩᱨ ᱟᱠᱟᱱᱟ, ᱢᱟᱱᱮ ᱡᱟᱦᱟᱸ ᱠᱟᱹᱢᱤ ᱱᱩᱠᱩ ᱵᱟᱠᱚ ᱠᱚᱨᱟᱣ ᱠᱟᱫᱟ, ᱟᱫᱚ ᱚᱸᱰᱮᱢ ᱞᱟᱹᱭ ᱠᱮᱫᱟ, ᱨᱚᱲ ᱠᱟᱫᱟᱢ, ᱟᱫᱚ ᱚᱱᱟ ᱛᱚ ᱟᱢ ᱛᱚ ᱠᱟᱹᱴᱤᱡ ᱨᱚᱲ ᱞᱟᱜᱟᱣ ᱟᱢᱟ ᱥᱮ᱾ ᱱᱚᱰᱮ ᱜᱩᱨᱩᱛᱛᱚ ᱠᱟᱹᱴᱤᱡ ᱮᱢ ᱦᱩᱭᱩᱜ ᱠᱟᱱᱟ, ᱮᱢ ᱦᱩᱭᱩᱜ ᱛᱟᱢᱟ, ᱚᱱᱟ ᱫᱚ ᱟᱢᱟᱜ ᱫᱟᱭᱤᱛᱛᱚ ᱠᱟᱱᱟ᱾ ᱟᱪᱪᱷᱟ, ᱟᱪᱪᱷᱟ, ᱟᱸᱡᱚᱢ ᱯᱮ, ᱟᱯᱮ ᱡᱟᱦᱟᱸ ᱚᱥᱩᱵᱤᱫᱷᱟ ᱯᱮ ᱵᱩᱡᱷᱟᱹᱣ ᱮᱫᱟ, ᱟᱯᱮ ᱢᱤᱫᱴᱮᱱ ᱚᱱᱟ ᱪᱮᱛᱟᱱ ᱨᱮ ᱟᱯᱮ ᱥᱳᱥᱟᱞ ᱢᱤᱰᱤᱭᱟ ᱨᱮ ᱦᱤᱡᱩᱜ ᱯᱮ ᱥᱮ, ᱥᱳᱥᱟᱞ ᱢᱤᱰᱤᱭᱟ ᱨᱮ ᱢᱤᱫᱴᱮᱱ ᱪᱮᱫᱟᱜ ᱜᱚᱝᱠᱮ, ᱟᱸᱡᱚᱢ ᱢᱮ, ᱪᱮᱫᱟᱜ ᱚᱱᱟ ᱠᱟᱛᱷᱟ ᱫᱚᱢ ᱨᱚᱲ ᱮᱫᱟ? ᱵᱟᱝ᱾ ᱥᱳᱥᱟᱞ ᱢᱤᱰᱤᱭᱟ ᱨᱮ ᱨᱚᱲ ᱜᱚᱫ ᱠᱟᱜ ᱟᱢ, ᱟᱢ ᱞᱮᱠᱟᱢ ᱨᱚᱲ ᱜᱚᱫ ᱠᱟᱜᱼᱟ, ᱟᱢᱟᱜ ᱚᱯᱤᱱᱤᱭᱚᱱ ᱦᱤᱡᱩᱜ ᱢᱮᱥᱮ, ᱟᱞᱮᱭᱟᱜ ᱚᱯᱤᱱᱤᱭᱚᱱ ᱵᱟᱢ ᱟᱢ ᱦᱟᱛᱟᱣᱟ, ᱟᱢ ᱟᱢᱟᱜ ᱚᱯᱤᱱᱤᱭᱚᱱ ᱟᱞᱮ ᱵᱟᱞᱮ ᱦᱟᱛᱟᱣᱟ, ᱱᱚᱣᱟ ᱫᱚ ᱚᱠᱟ ᱞᱮᱠᱟ? ᱟᱞᱮ ᱟᱞᱮ ᱞᱮᱠᱟᱞᱮ ᱵᱚᱠᱟᱜᱼᱟ, ᱟᱢ ᱟᱢ ᱞᱮᱠᱟᱢ ᱵᱚᱠᱟᱜᱼᱟ, ᱱᱚᱣᱟ ᱠᱤ ᱢᱤᱫᱴᱟᱝ ᱠᱟᱛᱷᱟ ᱦᱩᱭᱱᱟ? ᱟᱪᱪᱷᱟ, ᱟᱯᱮ ᱱᱤᱛᱚᱜ ᱛᱤᱱᱟᱹᱜ ᱦᱚᱲ ᱢᱮᱱᱟᱜ ᱯᱮᱭᱟ? ᱟᱞᱮ ᱵᱟᱨ ᱯᱮ ᱦᱚᱲ ᱢᱮᱱᱟᱜ ᱞᱮᱭᱟ᱾ ᱟᱫᱚ ᱵᱟᱞᱮ ᱞᱟᱹᱭ ᱠᱮᱭᱟ, ᱟᱞᱮ ᱫᱚ ᱵᱟᱞᱮ ᱞᱟᱹᱭ ᱠᱮᱭᱟ᱾ ᱦᱮᱸ, ᱟᱢ ᱥᱤᱞᱫᱟᱹ ᱢᱩᱞᱩᱠ ᱮᱢ ᱢᱮᱱ ᱟᱠᱟᱫ ᱠᱚᱣᱟ, ᱫᱳᱥ ᱟᱠᱟᱫ ᱠᱚᱣᱟᱢ, ᱱᱟᱯᱟᱭ ᱠᱟᱛᱷᱟ᱾ ᱥᱤᱞᱫᱟᱹ ᱢᱩᱞᱩᱠ ᱨᱮ ᱦᱩᱭ ᱠᱟᱱᱟ, ᱟᱞᱮ ᱦᱚᱸ ᱥᱳᱥᱟᱞ ᱢᱤᱰᱤᱭᱟ ᱛᱮᱜᱮ ᱞᱮ ᱵᱟᱲᱟᱭ ᱠᱟᱫᱟ᱾ ᱢᱮᱱᱠᱷᱟᱱ ᱥᱟᱹᱨᱤ ᱫᱷᱚᱨᱚᱢ ᱯᱷᱟᱭᱴᱟᱨ ᱜᱨᱩᱯ ᱱᱚᱰᱮᱢ ᱡᱷᱟᱜ ᱟᱠᱟᱫ ᱠᱚᱣᱟ ᱥᱮ? ᱟᱫᱚ ᱵᱮᱪᱟᱨᱤᱭᱟᱹ ᱛᱟᱭ, ᱟᱸᱡᱚᱢ ᱢᱮ, ᱥᱟᱹᱨᱤ᱾ ᱦᱮᱞᱳ᱾ ᱦᱮᱸ᱾ ᱴᱷᱤᱠ ᱜᱮᱭᱟ᱾ ᱛᱮᱦᱮᱧ ᱢᱤᱫᱴᱟᱝ ᱥᱳᱥᱟᱞ ᱢᱤᱰᱤᱭᱟ ᱨᱮ ᱱᱟᱦᱟᱜ ᱧᱮᱞ ᱯᱮ, ᱱᱟᱦᱟᱜ ᱚᱱᱟ ᱟᱯᱮ ᱚᱱᱟ ᱢᱚᱦᱟᱫᱮᱵ ᱢᱟᱱᱰᱤ ᱨᱮᱱᱟᱜ ᱯᱷᱮᱥᱵᱩᱠ ᱨᱮ ᱪᱮᱫ ᱠᱚ ᱨᱚᱲ ᱠᱟᱜ, ᱚᱱᱟ ᱱᱟᱥᱮᱱᱟᱜ ᱯᱮ ᱟᱸᱡᱚᱢ ᱠᱟᱛᱮ ᱱᱟᱦᱟᱜ ᱚᱱᱟ ᱞᱟᱹᱭ ᱯᱮ ᱱᱟᱦᱟᱜ, ᱤᱧ ᱚᱱᱟᱧ ᱞᱟᱹᱭᱟ ᱡᱮ ᱪᱮᱫᱟᱜ ᱚᱸᱰᱮᱧ ᱴᱟᱪ ᱠᱮᱫᱟ᱾ ᱟᱯᱮ ᱛᱤᱦᱤᱧ ᱱᱟᱜ ᱩᱱᱤ ᱪᱮᱫ ᱮ ᱨᱚᱲ ᱟᱠᱟᱫᱼᱟ ᱛᱤᱦᱤᱧᱟᱜ ᱵᱚᱱᱫ ᱵᱟᱠᱷᱨᱟ ᱛᱮ, ᱟᱨ ᱪᱮᱫ ᱠᱚᱭ ᱫᱮᱠᱷᱟᱣ ᱟᱠᱟᱫᱼᱟ? ᱟᱫᱚ ᱵᱚᱱᱫ ᱫᱚ ᱛᱮᱦᱮᱧ ᱦᱩᱭ ᱠᱟᱱᱟ, ᱟᱨ ᱦᱚᱞᱟ ᱜᱷᱚᱴᱚᱱᱟ ᱫᱚ ᱦᱚᱞᱟ ᱦᱩᱭ ᱠᱟᱱᱟ ᱥᱮ ᱚᱱᱟ ᱫᱚ? ᱦᱳᱭ, ᱦᱚᱞᱟᱱᱟᱜ ᱢᱟ ᱦᱩᱭ ᱟᱠᱟᱱ ᱜᱮᱭᱟ, ᱟᱨ ᱛᱤᱦᱤᱧ ᱦᱚᱸ ᱱᱚᱣᱟ ᱚᱱᱟ ᱮᱱᱟᱱᱮ ᱫᱮᱠᱷᱟᱣ ᱟᱠᱟᱫᱼᱟ, ᱴᱷᱤᱠ ᱜᱮᱭᱟ? ᱟᱨ ᱩᱱᱠᱩ ᱡᱟᱦᱟᱸᱭ ᱠᱚ ᱟᱴᱚᱠ ᱟᱠᱟᱫᱮᱭᱟ, ᱱᱩᱠᱩ ᱦᱚᱸ ᱢᱟᱹᱡᱷᱤ ᱯᱟᱨᱜᱟᱱᱟ ᱢᱟᱦᱟᱞ ᱨᱮᱱ ᱠᱟᱱ ᱜᱮᱭᱟ ᱠᱚ᱾ ᱦᱮᱸ, ᱚᱸᱰᱮ ᱠᱚ ᱢᱟᱜ ᱢᱚᱬᱮᱜ ᱠᱟᱱᱟ, ᱚᱱᱟ ᱟᱴᱚᱠ ᱞᱟᱹᱜᱤᱫ ᱠᱚ ᱡᱟᱣᱨᱟ ᱥᱟᱹᱛ ᱟᱠᱟᱱᱟ, ᱩᱱᱠᱩ ᱦᱚᱸ ᱥᱟᱹᱨᱤ ᱫᱷᱚᱨᱚᱢ ᱠᱟᱱ ᱜᱮᱭᱟ ᱠᱚ᱾ ᱩᱱᱠᱩ ᱦᱚᱸ ᱯᱷᱟᱭᱴᱟᱨ ᱠᱟᱱ ᱜᱮᱭᱟ ᱠᱚ᱾ ᱵᱟᱝ, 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 ᱟᱫᱚ ᱵᱟᱝ, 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 ᱟᱸᱡᱚᱢ ᱢᱮ, ᱟᱸᱡᱚᱢ ᱢᱮ᱾ ᱮ ᱜᱚᱝᱠᱮ, ᱯᱷᱟᱭᱴᱟᱨ ᱜᱨᱩᱯ ᱢᱤᱫᱴᱟᱝ, ᱟᱸᱡᱚᱢ ᱢᱮ, ᱯᱷᱟᱭᱴᱟᱨ ᱜᱨᱩᱯ ᱢᱤᱫᱴᱟᱝ ᱯᱟᱨᱥᱚᱱᱟᱞ ᱮ ᱥᱟᱹᱨᱤ ᱫᱷᱚᱨᱚᱢ ᱵᱟᱠᱷᱨᱟ ᱛᱮ ᱞᱟᱹᱲᱦᱟᱹᱭ ᱠᱟᱱᱟᱭ᱾ ᱚᱱᱠᱟ ᱫᱚ ᱢᱟᱹᱡᱷᱤ ᱯᱟᱨᱜᱟᱱᱟ ᱢᱚᱦᱚᱞ ᱥᱟᱹᱨᱤ ᱫᱷᱚᱨᱚᱢ ᱵᱟᱠᱷᱨᱟ ᱛᱮ ᱞᱟᱹᱲᱦᱟᱹᱭ ᱠᱟᱱᱟᱭ᱾ ᱮᱥᱮᱠᱟ ᱡᱮᱢᱚᱱ ᱥᱟᱹᱨᱤ ᱫᱷᱚᱨᱚᱢ ᱵᱟᱠᱷᱨᱟ ᱛᱮ ᱳᱭᱮᱥᱴ ᱵᱮᱝᱜᱚᱞ ᱮ ᱞᱟᱹᱲᱦᱟᱹᱭ ᱠᱟᱱᱟ᱾ ᱟᱫᱚ ᱚᱱᱠᱟ ᱠᱚ ᱞᱟᱹᱲᱦᱟᱹᱭ ᱫᱟᱲᱮᱭᱟᱜᱼᱟ᱾ ᱢᱮᱱᱠᱷᱟᱱ ᱱᱚᱰᱮ ᱯᱷᱟᱭᱴᱟᱨ ᱜᱨᱩᱯ ᱚᱠᱟ ᱴᱷᱮᱱ ᱪᱮᱫ ᱮ ᱪᱤᱠᱟᱹ ᱠᱮᱫᱟ, ᱚᱱᱟᱛᱮ ᱚᱱᱟᱢ ᱡᱷᱟᱜ ᱠᱮᱫᱮ ᱫᱚ, ᱚᱱᱟᱴᱟᱜ ᱜᱮ ᱵᱟᱰᱟᱭ ᱥᱟᱱᱟᱭᱮ ᱠᱟᱱᱟ ᱥᱮ᱾ ᱟᱫᱚ ᱩᱱᱠᱩ ᱫᱚ ᱩᱱᱠᱩ ᱦᱟᱸᱰᱮ ᱠᱚ ᱡᱟᱦᱟᱸᱭ ᱠᱚ ᱛᱮᱦᱤᱧ ᱠᱚ ᱟᱴᱚᱠ ᱠᱮᱫ ᱠᱚᱣᱟ ᱦᱚᱞᱟ ᱡᱟᱦᱟᱸᱭ ᱠᱚ ᱟᱴᱚᱠ ᱠᱮᱭᱟ, ᱱᱩᱠᱩ ᱫᱚ ᱪᱮᱠᱟ ᱥᱟᱹᱨᱤ ᱫᱷᱚᱨᱚᱢ ᱯᱷᱟᱭᱴᱟᱨ ᱫᱚᱠᱚ ᱵᱟᱝ ᱠᱟᱱᱟ? ᱚᱠᱚᱭ? ᱵᱟᱝ᱾ ᱦᱮᱸ? ᱵᱟᱝ᱾ ᱵᱟᱵᱟ, ᱚᱱᱠᱟ, ᱚᱱᱠᱟ ᱠᱚ ᱢᱮᱛᱟ ᱠᱚᱣᱟ ᱜᱚᱝᱠᱮ? ᱮ ᱜᱚᱝᱠᱮ, ᱱᱚᱣᱟ ᱫᱚ ᱥᱚᱝᱜᱚᱴᱷᱚᱱ ᱞᱮᱠᱟᱛᱮ ᱵᱚᱱ ᱛᱷᱩᱛᱤᱭᱮᱫ ᱫᱚ᱾ ᱴᱷᱤᱠ ᱜᱮᱭᱟ, ᱯᱷᱟᱭᱴᱟᱨ ᱫᱚ ᱪᱮᱫ ᱞᱮᱠᱟ ᱢᱮᱛᱟ ᱠᱚᱣᱟ? ᱵᱟᱵᱟ, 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 ᱟᱸᱡᱚᱢ ᱢᱮᱥᱮ᱾ ᱟᱢ ᱯᱷᱟᱭᱴᱟᱨ ᱡᱟᱦᱟᱸᱢ ᱡᱚᱥ ᱠᱮᱫ ᱠᱚᱣᱟ, ᱚᱱᱟ ᱨᱮᱭᱟᱜ ᱚᱠᱟ ᱤᱝᱜᱤᱛ ᱛᱮᱢ ᱯᱷᱟᱭᱴᱟᱨᱮᱢ ᱡᱚᱥ ᱠᱮᱫ ᱠᱚᱣᱟ, ᱚᱱᱟ ᱡᱤᱱᱤᱥ ᱟᱞᱮ ᱫᱚ ᱵᱟᱲᱟᱭ ᱥᱟᱱᱟᱭᱮᱫ ᱞᱮᱭᱟ᱾ ᱟᱪᱪᱷᱟ, ᱴᱷᱤᱠ ᱜᱮᱭᱟ, ᱜᱟᱯᱟ ᱯᱮ ᱵᱟᱰᱟᱭᱟ᱾ ᱤᱧ ᱛᱮᱦᱮᱧ ᱱᱟᱥᱮᱱᱟᱜ ᱚᱱᱟ ᱤᱧ ᱫᱚ ᱟᱹᱰᱤ ᱤᱢᱯᱚᱨᱴᱮᱱᱴ ᱜᱟᱞᱢᱟᱨᱟᱣ ᱨᱮ ᱢᱤᱱᱟᱹᱧᱟ᱾ ᱟᱸᱡᱚᱢ ᱞᱮ, ᱟᱢ ᱡᱮᱢᱚᱱ ᱦᱮᱞᱳ, ᱟᱸᱡᱚᱢ ᱢᱮ᱾ ᱟᱯᱮ, ᱦᱮᱞᱳ, ᱴᱷᱤᱠ ᱜᱮᱭᱟ, ᱟᱯᱮ, ᱦᱮᱞᱳ, ᱡᱩᱢ ᱨᱮ ᱦᱤᱡᱩᱜ ᱯᱮ, ᱡᱩᱢ ᱨᱮ ᱦᱤᱡᱩᱜ ᱯᱮ, ᱟᱯᱮᱭᱟᱜ ᱯᱷᱮᱥ ᱠᱚ ᱧᱮᱞᱟ, ᱤᱧᱟᱹᱜ ᱯᱷᱮᱥ ᱠᱚ ᱧᱮᱞᱟ, ᱢᱤᱫᱴᱮᱱ ᱢᱤᱰᱤᱭᱟ ᱥᱟᱵᱮ ᱯᱮ, ᱟᱨ ᱵᱟᱠᱷᱟᱱ ᱢᱤᱫᱴᱮᱱ ᱢᱤᱰᱤᱭᱟ ᱨᱮᱰᱤᱭᱮ ᱯᱮ, ᱟᱨ ᱛᱟᱞᱟᱨᱮ ᱟᱢ ᱫᱚ ᱡᱩᱢ ᱛᱟᱞᱟᱛᱮ, ᱠᱚᱞ ᱨᱮᱠᱚᱨᱰᱤᱝ ᱛᱮᱫᱚ ᱵᱟᱭ ᱦᱩᱭᱩᱜᱼᱟ, ᱡᱩᱢ ᱛᱟᱞᱟᱛᱮ ᱡᱚᱢ ᱢᱮᱥᱮ, ᱡᱩᱢ ᱫᱚ ᱪᱮᱫᱟᱜ? ᱟᱨ ᱟᱸᱡᱚᱢ ᱢᱮ, ᱦᱮᱞᱳ᱾ ᱨᱮᱠᱚᱨᱰᱤᱝ ᱨᱮᱜᱮ ᱜᱟᱞᱢᱟᱨᱟᱣ ᱢᱮᱥᱮ, ᱟᱞᱮ ᱫᱚ ᱡᱩᱢ ᱨᱮᱭᱟᱜ ᱵᱟᱝ, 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 ᱚᱱᱟ ᱠᱚᱞ ᱨᱮᱠᱚᱨᱰᱤᱝ ᱠᱟᱛᱮ ᱵᱷᱚᱭᱮᱥ ᱨᱮᱠᱚᱨᱰ ᱯᱮ ᱟᱲᱟᱜᱟ, ᱚᱠᱟ ᱴᱷᱮᱱ ᱯᱮ ᱜᱮᱫᱟ, ᱚᱠᱟ ᱴᱷᱮᱱ ᱯᱮ ᱪᱮᱠᱟᱭᱟ, ᱤᱧ ᱟᱯᱮᱭᱟᱜ ᱟᱹᱰᱤ ᱩᱛᱟᱹᱨᱤᱧ ᱧᱮᱞ ᱟᱠᱟᱫᱼᱟ, ᱴᱷᱤᱠ ᱜᱮᱭᱟ? ᱟᱢ ᱫᱚ ᱞᱟᱭᱤᱵᱷ ᱨᱮ ᱦᱤᱡᱩᱜ ᱢᱮᱥᱮ᱾ ᱱᱚᱣᱟ ᱪᱮᱛᱟᱱ ᱨᱮ ᱟᱯᱮ ᱥᱟᱛ ᱡᱚᱱ ᱯᱮ ᱡᱩᱲᱟᱹᱣ ᱠᱚᱣᱟ ᱟᱨ ᱤᱧ 10 ᱜᱷᱚᱱᱴᱟ ᱚᱸᱰᱮ ᱤᱧᱟᱹᱜ ᱚᱱᱠᱟᱱᱟᱜ ᱥᱚᱢᱚᱭ ᱮᱢᱚᱜ ᱨᱮᱱᱟᱜ ᱵᱟᱹᱱᱩᱜᱼᱟ᱾ ᱵᱟᱹᱱᱩᱜ ᱛᱟᱢᱟ, ᱟᱞᱮ ᱥᱟᱶᱛᱮ ᱨᱚᱲ ᱨᱮᱭᱟᱜ ᱠᱳᱱᱳ ᱚᱫᱷᱤᱠᱟᱨ ᱵᱟᱹᱱᱩᱜ ᱛᱟᱢᱟ᱾ ᱵᱟᱝ, ᱵᱟᱝ, ᱚᱫᱷᱤᱠᱟᱨ ᱢᱮᱱᱟᱜᱼᱟ ᱥᱮ ᱵᱟᱹᱱᱩᱜᱼᱟ, ᱚᱱᱟ ᱠᱟᱛᱷᱟ ᱫᱚ ᱵᱟᱝ ᱠᱟᱱᱟ᱾ ᱟᱯᱮ ᱫᱚ ᱟᱸᱡᱚᱢ ᱢᱮ, ᱦᱮᱞᱳ᱾ ᱟᱯᱮ ᱫᱚ, ᱦᱮᱞᱳ᱾ ᱚᱠᱟᱨᱮ ᱚᱫᱷᱤᱠᱟᱨᱮᱢ ᱧᱟᱢ ᱠᱮᱫᱟ ᱯᱷᱟᱭᱴᱟᱨ ᱜᱨᱩᱯ ᱨᱚᱲ ᱨᱮᱱᱟᱜ? ᱟᱢ ᱚᱱᱟ ᱥᱟᱢᱱᱟ ᱥᱟᱢᱱᱤ ᱢᱮᱱᱫᱟ ᱚᱸᱰᱮ ᱥᱟᱹᱨᱤ ᱫᱷᱚᱨᱚᱢ ᱯᱷᱟᱭᱴᱟᱨ ᱠᱚ ᱛᱟᱦᱮᱸ᱾ ᱟᱞᱮ ᱢᱮᱱᱫᱟ ᱟᱢ ᱛᱚ ᱥᱟᱱᱛᱟᱲ ᱠᱟᱱᱟ, ᱟᱞᱮ ᱞᱮ ᱢᱮᱱᱟ ᱟᱢ ᱥᱮᱸᱜᱮᱞ ᱚᱵᱷᱤᱡᱟᱱ ᱜᱮ ᱚᱸᱰᱮ ᱠᱚ ᱛᱟᱦᱮᱸ ᱠᱟᱱᱟ, ᱚᱱᱟ ᱵᱮᱱᱟᱣ ᱞᱟᱹᱜᱤᱫ ᱟᱯᱮ ᱯᱮ ᱤᱭᱟᱹ ᱟᱠᱟᱫ ᱠᱚᱣᱟ᱾ ᱚᱸᱰᱮ ᱦᱚᱸᱛᱚ ᱥᱟᱱᱛᱟᱲ ᱠᱚ ᱛᱟᱦᱮᱸ ᱠᱟᱱᱟ, ᱥᱮᱸᱜᱮᱞ ᱚᱵᱷᱤᱡᱟᱱ ᱫᱚ ᱥᱟᱱᱛᱟᱲ ᱫᱚᱠᱚ ᱵᱟᱝ ᱠᱟᱱᱟ᱾ ᱦᱮᱞᱳ᱾ ᱪᱮᱫ ᱞᱮᱠᱟ ᱟᱢᱮᱢ ᱢᱚᱱᱮᱭᱮᱫᱟ ᱢᱮᱱᱛᱮ ᱥᱟᱹᱨᱤ ᱫᱷᱚᱨᱚᱢ ᱯᱷᱟᱭᱴᱟᱨ? ᱟᱨᱮ ᱢᱚᱱᱮ ᱨᱮᱱᱟᱜ ᱫᱚ ᱟᱸᱡᱚᱢ ᱢᱮ, ᱢᱚᱱᱮ ᱨᱮᱱᱟᱜ ᱪᱮᱫ ᱦᱚᱸ ᱵᱟᱹᱱᱩᱜ᱾ ᱤᱧ ᱛᱚᱧ ᱨᱮᱵᱮᱱ ᱠᱟᱱᱟ, ᱟᱯᱮ ᱵᱷᱤᱰᱤᱭᱳ ᱠᱚᱞ ᱠᱚᱱᱯᱷᱟᱨᱮᱱᱥ ᱨᱮ ᱦᱤᱡᱩᱜ ᱯᱮ, ᱵᱟᱠᱷᱟᱡ ᱡᱩᱢ ᱨᱮ ᱤᱧ ᱦᱤᱡᱩᱜ᱾ ᱡᱩᱢ ᱨᱮᱫᱚ ᱵᱟᱝ, ᱴᱷᱤᱠ ᱜᱮᱭᱟ? ᱡᱩᱢ ᱨᱮ ᱠᱷᱟᱡ ᱤᱧ ᱦᱤᱡᱩᱜᱼᱟ, ᱟᱸᱡᱚᱢ ᱢᱮ᱾ ᱡᱩᱢ ᱨᱮ ᱠᱷᱟᱡ ᱤᱧ ᱦᱤᱡᱩᱜᱼᱟ, ᱵᱟᱠᱷᱟᱡ ᱟᱯᱮ ᱥᱟᱶ ᱯᱷᱟᱞᱛᱩ ᱥᱚᱢᱚᱭ ᱨᱮᱱᱟᱜ ᱤᱭᱟᱹ ᱢᱳᱵᱟᱭᱤᱞ ᱫᱚ ᱡᱩᱢ ᱨᱮ ᱜᱟᱞᱢᱟᱨᱟᱣ ᱞᱮᱠᱟᱱᱟᱜ ᱢᱳᱵᱟᱭᱤᱞ ᱫᱚ ᱵᱟᱝ ᱠᱟᱱ ᱛᱟᱞᱮᱭᱟ᱾ ᱟᱯᱮ ᱟᱸᱡᱚᱢ ᱢᱮ, ᱡᱟᱦᱟᱸᱭ ᱜᱮ ᱦᱤᱡᱩᱜ ᱯᱮ, ᱢᱤᱰᱤᱭᱟ ᱛᱟᱞᱟᱨᱮ ᱥᱟᱵᱮ ᱯᱮ, ᱠᱟᱨᱚᱱ ᱟᱯᱮ ᱤᱧ ᱮᱠᱞᱟᱧ ᱛᱟᱦᱮᱱᱟ, ᱟᱯᱮ ᱯᱮ ᱛᱟᱦᱮᱱᱟ 10 ᱡᱚᱱ, ᱨᱚᱲ ᱨᱮᱱᱟᱜ ᱪᱟᱱᱥ ᱵᱟᱯᱮ ᱤᱢᱟᱹᱧᱟ᱾ ᱤᱧ ᱧᱮᱞ ᱟᱠᱟᱫᱤᱧ, ᱟᱯᱮ ᱦᱚᱸ ᱮᱠᱞᱟ ᱦᱤᱡᱩᱜ ᱯᱮ, ᱤᱧ ᱮᱠᱞᱟᱧ ᱛᱟᱦᱮᱱᱟ, ᱮᱠᱞᱟ ᱮᱠᱞᱟ ᱦᱤᱡᱩᱜ ᱯᱮ, ᱟᱨ ᱵᱟᱠᱷᱟᱱ ᱫᱚ ᱡᱩᱢ ᱛᱟᱞᱟᱛᱮ ᱦᱤᱡᱩᱜ ᱯᱮ, ᱢᱤᱱᱟᱹᱧᱟ᱾ ᱱᱤᱛᱚᱜ ᱵᱟᱞᱮ ᱨᱚᱲ ᱦᱚᱪᱚᱣᱟᱢ ᱠᱟᱱᱟ, ᱱᱤᱛᱚᱜ ᱵᱟᱞᱮ ᱨᱚᱲ ᱦᱚᱪᱚᱣᱟᱢ ᱠᱟᱱᱟ ᱠᱤ? ᱟᱢ ᱱᱤᱛᱚᱜ ᱵᱟᱞᱮ ᱨᱚᱲ ᱦᱚᱪᱚᱣᱟᱢ ᱠᱟᱱᱟ? ᱟᱢ ᱡᱟᱦᱟᱸ ᱢᱚᱦᱟᱫᱮᱵ ᱢᱟᱱᱰᱤᱭᱟᱜ ᱧᱩᱛᱩᱢ ᱫᱚ ᱵᱟᱝ, ᱩᱱᱤ ᱦᱚᱸ ᱢᱤᱱᱟᱹᱧ ᱜᱮᱭᱟ, ᱤᱧ ᱦᱚᱸ᱾ ᱟᱸᱡᱚᱢ ᱫᱟᱢ ᱫᱷᱚᱱᱮᱥᱣᱚᱨ ᱵᱟᱹᱵᱩ? ᱦᱮᱞᱳ, ᱫᱷᱚᱱᱮᱥᱣᱚᱨ ᱵᱟᱹᱵᱩ᱾ ᱦᱮᱸ᱾ ᱤᱧ ᱦᱚᱸ ᱢᱤᱱᱟᱹᱧ ᱜᱮᱭᱟ, ᱟᱸᱡᱚᱢᱮᱫ ᱜᱮᱛᱚᱢ ᱤᱧ ᱜᱟᱞᱢᱟᱨᱟᱣ ᱫᱚ᱾ ᱟᱢ ᱡᱟᱦᱟᱸᱭ ᱠᱚ ᱥᱟᱶᱛᱮᱢ ᱢᱮᱱᱫᱟ ᱡᱚᱛᱚ ᱦᱚᱲ ᱜᱮ ᱢᱮᱱᱟᱜ ᱞᱮᱭᱟ, ᱠᱤᱱᱛᱩ ᱟᱢ ᱡᱟᱦᱟᱸ ᱚᱸᱰᱮᱢ ᱵᱮᱵᱚᱦᱟᱨ ᱟᱠᱟᱫᱟ, ᱱᱚᱣᱟ ᱫᱚ ᱢᱟᱱᱮ ᱵᱟᱝ ᱥᱟᱦᱟᱜ ᱞᱮᱠᱟᱢ ᱵᱮᱵᱚᱦᱟᱨ ᱟᱠᱟᱫᱟ᱾ ᱚᱱᱟ ᱦᱚᱛᱮᱡ ᱛᱮ ᱟᱢ ᱥᱟᱶᱛᱮ ᱵᱤᱥᱮᱥ ᱠᱟᱨᱛᱮ ᱨᱚᱯᱚᱲ ᱥᱟᱱᱟᱭᱮᱫ ᱞᱮᱭᱟ, ᱵᱟᱠᱷᱟᱡ ᱫᱚ ᱟᱢ ᱥᱟᱶᱛᱮ ᱫᱚ ᱟᱞᱮ ᱫᱚ ᱨᱚᱯᱚᱲ ᱨᱮᱭᱟᱜ ᱫᱚ ᱠᱳᱱᱳ ᱫᱚᱨᱠᱟᱨ ᱜᱮ ᱵᱟᱹᱱᱩᱜᱼᱟ᱾ ᱦᱮᱞᱳ, ᱤᱧ ᱳᱯᱮᱱ ᱠᱮᱢᱮᱨᱟ ᱨᱮᱧ ᱦᱮᱡ ᱮᱱᱟ, ᱟᱯᱮ ᱳᱯᱮᱱ ᱠᱮᱢᱮᱨᱟ ᱨᱮ ᱦᱤᱡᱩᱜ ᱯᱮ᱾ ᱟᱞᱮ ᱡᱚᱛᱚ ᱞᱟᱹᱭᱟᱢ ᱠᱟᱱᱟ ᱛᱚ, ᱟᱞᱮ ᱡᱚᱛᱚ ᱦᱚᱲᱟᱜ ᱢᱳᱵᱟᱭᱤᱞ ᱚᱱᱠᱟᱱᱟᱜ ᱢᱳᱵᱟᱭᱤᱞ ᱵᱟᱝ ᱠᱟᱱ ᱛᱟᱞᱮᱭᱟ᱾ ᱥᱟᱢᱟᱝ ᱨᱚᱯᱚᱲ ᱨᱮᱫᱚ ᱦᱟᱹᱥᱩᱭᱮᱫ ᱢᱮᱭᱟ, ᱚᱱᱟ ᱨᱮᱱᱟᱜ ᱡᱚᱵᱟᱵ ᱡᱚᱛᱚ ᱦᱚᱲ ᱠᱚ ᱦᱮᱡ ᱞᱮᱱᱟ, ᱟᱨ ᱤᱧ ᱦᱮᱡ ᱮᱱᱟ᱾ ᱟᱯᱮ ᱦᱚᱸ ᱦᱤᱡᱩᱜ ᱯᱮ᱾ ᱦᱮᱸ, ᱜᱚᱢᱠᱮ᱾ ᱦᱤᱡᱩᱜ ᱯᱮ᱾ ᱦᱟᱹᱥᱩᱭᱮᱫ ᱢᱮᱭᱟ᱾ ᱟᱨ ᱦᱟᱱᱠᱟ ᱛᱮᱫᱚᱢ ᱞᱟᱹᱭᱫᱟ, ᱱᱚᱝᱠᱟ ᱛᱮᱵᱚᱱ ᱨᱚᱯᱚᱲᱟ᱾ ᱱᱤᱛᱚᱜ ᱨᱚᱯᱚᱲ ᱢᱮ ᱢᱟ᱾ ᱟᱨᱤᱧ ᱢᱮᱱᱫᱟ ᱛᱚ, ᱱᱤᱛᱚᱜ ᱤᱧ ᱮᱴᱟᱜ ᱯᱨᱳᱜᱨᱟᱢ ᱨᱮ ᱢᱤᱱᱟᱹᱧᱟ᱾ ᱤᱧ ᱩᱱᱠᱩ ᱠᱚᱞ ᱠᱚᱱᱯᱷᱟᱨᱮᱱᱥ ᱨᱮ ᱚᱸᱰᱮ ᱢᱤᱱᱟᱹᱧᱟ᱾ ᱤᱧ ᱚᱸᱰᱮᱧ ᱠᱚᱨᱟᱣ ᱞᱮᱜᱮ, ᱛᱟᱨᱯᱚᱨᱮ ᱟᱯᱮ ᱥᱟᱶ ᱤᱧ ᱜᱟᱞᱢᱟᱨᱟᱣᱟ᱾ ᱟᱯᱮ ᱫᱚᱯᱮ ᱢᱮᱱᱫᱟ ᱚᱱᱟ ᱫᱚ ᱜᱟᱯᱟᱢ ᱜᱟᱞᱢᱟᱨᱟᱣᱟ᱾ ᱟᱨᱮ, ᱤᱧᱟᱹᱜ ᱢᱮᱴᱟᱨ ᱨᱮ, ᱤᱧᱟᱹᱜ ᱢᱮᱴᱟᱨ ᱨᱮ ᱤᱧ ᱛᱤᱦᱤᱧ ᱵᱟᱹᱧ ᱜᱟᱞᱢᱟᱨᱟᱣᱟ, ᱚᱠᱟ ᱠᱚᱨᱮ ᱪᱮᱫ ᱪᱮᱠᱟ ᱠᱟᱱᱟ, ᱚᱱᱟ ᱤᱧ ᱴᱷᱮᱱ ᱠᱚᱢᱯᱞᱮᱱ ᱦᱮᱡ ᱟᱠᱟᱱᱟ, ᱚᱱᱟ ᱡᱩᱫᱤ ᱵᱟᱹᱧ ᱥᱚᱢᱟᱫᱷᱟᱱᱟ, ᱤᱧ ᱫᱚ ᱚᱱᱟ ᱜᱟᱯᱟ ᱥᱚᱢᱟᱫᱷᱟᱱ ᱵᱟᱭ ᱜᱟᱱᱚᱜ ᱛᱤᱧᱟᱹ, ᱱᱤᱛᱚᱜ ᱜᱮ ᱞᱟᱜᱟᱣ ᱤᱧᱟᱹ, ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ ᱛᱚ ᱢᱟ, ᱛᱤᱦᱤᱧ ᱫᱚᱞᱮ, ᱦᱮᱸ, ᱯᱨᱚᱥᱟᱱᱛᱚ ᱫᱟ, ᱛᱤᱦᱤᱧ ᱫᱚ ᱴᱷᱤᱠ ᱜᱮᱭᱟ, ᱛᱤᱦᱤᱧ ᱡᱚᱠᱷᱚᱱᱮ ᱢᱮᱱᱫᱟᱭ, ᱨᱤᱠᱩᱭᱮᱥᱴ ᱮᱫᱟᱭ, ᱡᱚᱠᱷᱚᱱ ᱟᱡ ᱛᱤᱦᱤᱧ ᱵᱚᱱ ᱟᱲᱟᱜ ᱠᱟᱭ ᱠᱟᱱᱟ᱾ ᱵᱟᱝ, ᱵᱟᱝ, ᱨᱚᱯᱚᱲ ᱦᱩᱭᱩᱜ ᱛᱟᱭᱟ, ᱨᱚᱯᱚᱲ ᱫᱚ ᱛᱮᱦᱮᱧ ᱴᱷᱤᱠ ᱜᱮᱭᱟ, ᱛᱮᱦᱮᱧ ᱡᱩᱫᱤ ᱟᱡ ᱚᱱᱠᱟ ᱢᱚᱛᱚᱭ ᱞᱟᱹᱭ ᱠᱷᱟᱱ ᱪᱮᱫᱟᱜ ᱵᱟᱝ ᱜᱟᱱᱚᱜᱼᱟ? ᱢᱮᱱᱠᱷᱟᱱ ᱟᱡ ᱮᱢᱚᱱ ᱵᱷᱟᱵᱽᱛᱮ ᱞᱟᱹᱭ ᱫᱟᱭ, ᱚᱱᱠᱟ ᱫᱚ ᱟᱢ ᱫᱚ ᱨᱚᱯᱚᱲ ᱫᱚ ᱦᱩᱭᱩᱜ ᱛᱮᱜᱮ ᱛᱟᱢᱟ ᱜᱚᱢᱠᱮ᱾ ᱠᱟᱨᱚᱱ ᱢᱤᱫᱴᱟᱝ ᱦᱚᱲ ᱟᱢ ᱟᱸᱡᱚᱢ ᱢᱮ, ᱢᱤᱫᱴᱟᱝ ᱦᱚᱲ ᱚᱸᱰᱮᱢ ᱡᱷᱟᱜ ᱮᱭᱟ ᱥᱮ? ᱯᱩᱭᱞᱩ ᱨᱤᱧ ᱢᱮᱱ ᱠᱟᱫ ᱯᱮᱭᱟ ᱡᱮ ᱵᱟᱝ, ᱤᱧᱟᱹᱜ ᱫᱚ ᱛᱤᱦᱤᱧ ᱢᱤᱫᱴᱮᱱ ᱠᱚᱞ ᱠᱚᱱᱯᱷᱟᱨᱮᱱᱥ ᱨᱮ ᱢᱤᱱᱟᱹᱧᱟ, ᱤᱧ ᱜᱤᱧ ᱜᱟᱞᱢᱟᱨᱟᱣᱟ᱾ ᱟᱯᱮ ᱯᱮ ᱢᱮᱱᱫᱟ ᱵᱟᱝ, ᱚᱱᱟ ᱫᱚ ᱜᱟᱯᱟᱢ ᱜᱟᱞᱢᱟᱨᱟᱣᱟ, ᱛᱤᱦᱤᱧ ᱜᱮ ᱜᱟᱞᱢᱟᱨᱟᱣ ᱞᱟᱜᱟᱣ ᱢᱮ᱾ ᱦᱮᱸ ᱛᱚ᱾ ᱟᱢ ᱫᱚ ᱠᱟᱛᱷᱟ ᱦᱩᱭᱱᱟ᱾ ᱤᱢᱯᱚᱨᱴᱮᱱᱴ ᱫᱚ ᱚᱠᱟ ᱠᱟᱱᱟ? ᱤᱢᱯᱚᱨᱴᱮᱱᱴ ᱫᱚ ᱚᱠᱟ ᱠᱟᱱᱟ? ᱟᱸᱡᱚᱢ ᱢᱮ ᱜᱚᱢᱠᱮ, ᱤᱢᱯᱚᱨᱴᱮᱱᱴ ᱫᱚ ᱡᱚᱠᱷᱚᱱ ᱡᱟᱦᱟᱸᱭ ᱢᱤᱫᱴᱟᱝ ᱱᱤᱭᱟᱹ, ᱟᱸᱡᱚᱢ ᱢᱮ, ᱡᱟᱦᱟᱸᱭ ᱩᱫᱽᱫᱮᱥᱥᱚ ᱡᱚᱠᱷᱚᱱᱮᱢ, ᱡᱟᱦᱟᱸᱭ ᱩᱫᱽᱫᱮᱥᱥᱚ ᱠᱟᱛᱮᱢ ᱨᱚᱲᱟ, ᱩᱱᱤ ᱜᱮ ᱛᱚ ᱩᱱ ᱫᱚ ᱤᱢᱯᱚᱨᱴᱮᱱᱴᱚᱜᱼᱟᱭ᱾ ᱵᱟᱠᱷᱟᱱ ᱚᱱᱟ ᱫᱚ ᱟᱢ ᱫᱚ ᱵᱟᱢ ᱨᱚᱲ ᱠᱮᱭᱟ, ᱤᱢᱯᱚᱨᱴᱮᱱᱴ ᱵᱟᱝ ᱦᱩᱭ ᱠᱚᱜ ᱛᱟᱢᱟ᱾ ᱟᱞᱮ ᱠᱤ ᱟᱢ ᱥᱟᱞᱟᱜ ᱞᱮ ᱨᱚᱯᱚᱲ ᱠᱚᱜᱼᱟ? ᱵᱟᱞᱮ ᱨᱚᱯᱚᱲ ᱠᱚᱜᱼᱟ᱾ ᱢᱮᱱᱫᱟ, ᱤᱧ ᱫᱚ ᱟᱯᱮ ᱥᱟᱶ ᱨᱚᱯᱚᱲ ᱫᱚ ᱚᱥᱤᱠᱟᱹᱨ ᱫᱚ ᱵᱟᱹᱧ ᱚᱥᱤᱠᱟᱹᱨ ᱠᱟᱫᱟ ᱛᱚ᱾ ᱤᱧᱤᱧ ᱢᱮᱱᱫᱟ, ᱛᱤᱦᱤᱧ ᱱᱚᱣᱟ ᱥᱚᱢᱚᱥᱥᱟᱧ ᱥᱚᱢᱟᱫᱷᱟᱱ ᱞᱟᱹᱜᱤᱫ ᱟᱯᱮ ᱥᱟᱶ ᱤᱧ ᱨᱚᱯᱚᱲᱟ᱾ ᱵᱟᱝ, ᱟᱫᱚ ᱟᱢ ᱫᱚ ᱯᱳᱭᱞᱳ ᱚᱱᱠᱟ ᱫᱚ ᱢᱚᱛᱚ ᱛᱚ ᱵᱟᱢ ᱨᱚᱲ ᱮᱫᱟ ᱥᱮ᱾ ᱱᱚᱰᱮᱢ ᱞᱟᱹᱭ ᱮᱫᱟ, ᱟᱯᱮ ᱫᱚ ᱯᱷᱟᱭᱴᱟᱨ ᱵᱟᱝ ᱠᱟᱱᱟ ᱯᱮ, ᱟᱯᱮ ᱫᱚ ᱩᱢᱩᱠ ᱵᱟᱝ ᱠᱟᱱᱟ ᱯᱮ᱾ ᱡᱮᱢᱚᱱ ᱮᱱᱟᱱᱮᱢ ᱵᱟᱠᱷᱮᱲ ᱠᱟᱫᱟ, ᱢᱮᱱᱫᱟᱢ ᱤᱧ ᱱᱚᱣᱟ, ᱪᱮᱫ ᱠᱚ ᱢᱮᱛᱟᱜ ᱠᱟᱱᱟ, ᱨᱮᱞ ᱨᱳᱠᱳ ᱡᱟᱭᱜᱟ ᱠᱷᱚᱱᱟᱜ ᱳᱯᱮᱱ ᱪᱮᱞᱮᱧᱡᱽ ᱤᱧ ᱮᱢ ᱮᱫᱟ᱾ ᱛᱚ ᱟᱢ ᱡᱚᱠᱷᱚᱱ ᱳᱯᱮᱱ ᱪᱮᱞᱮᱧᱡᱽ ᱮᱢ ᱮᱢ ᱫᱟᱲᱮᱭᱟᱜ ᱠᱟᱱᱟ, ᱛᱚ ᱱᱤᱛᱚᱜ ᱨᱚᱯᱚᱲ ᱛᱚ ᱟᱢ ᱫᱚ ᱳᱯᱮᱱ ᱪᱮᱞᱮᱧᱡᱽ ᱫᱚ ᱮᱠᱥᱮᱯᱴ ᱞᱟᱜᱟᱣ ᱢᱮᱭᱟ ᱥᱮ᱾ ᱵᱟᱝ, ᱤᱧ ᱢᱮᱱᱫᱟ ᱛᱚ ᱟᱯᱮ ᱠᱚᱞ ᱠᱚᱱᱯᱷᱟᱨᱮᱱᱥ ᱨᱮ ᱵᱟᱫ ᱟᱢ ᱱᱚᱝᱠᱟ ᱨᱮ ᱡᱩᱫᱤ ᱱᱚᱨᱢᱮᱞ, ᱟᱢ ᱡᱩᱫᱤ ᱱᱚᱨᱢᱮᱞ ᱮᱢ ᱵᱟᱠᱷᱮᱲ ᱠᱮᱭᱟ, ᱱᱚᱨᱢᱮᱞ ᱨᱮ ᱡᱩᱫᱤ ᱮᱱᱟᱱ ᱮᱢ ᱵᱟᱠᱷᱮᱲ ᱠᱮᱭᱟ, ᱛᱟᱦᱚᱞᱮ ᱠᱷᱟᱱ ᱫᱚ ᱢᱤᱫᱴᱟᱝ ᱟᱞᱮ ᱞᱮ ᱵᱩᱡᱽ ᱠᱮᱭᱟ, ᱦᱮᱸ, ᱢᱤᱫᱴᱟᱝ ᱱᱚᱨᱢᱮᱞ ᱨᱮᱭ ᱵᱟᱠᱷᱮᱲ ᱮᱫᱟ᱾ ᱠᱤᱱᱛᱩ ᱟᱢ ᱮᱱᱟᱱ ᱡᱟᱦᱟᱸ ᱵᱷᱚᱝᱜᱤ ᱠᱟᱛᱮᱢ ᱵᱟᱠᱷᱮᱲ ᱠᱟᱫᱟ, ᱱᱚᱣᱟ ᱵᱷᱚᱝᱜᱤ ᱨᱮᱫᱚ ᱮᱱᱤ ᱴᱟᱭᱤᱢ, ᱢᱟᱱᱮ, ᱡᱚᱠᱷᱚᱱ ᱛᱚᱠᱷᱚᱱ ᱟᱞᱮ ᱥᱟᱶᱛᱮ ᱨᱚᱯᱚᱲ ᱨᱮᱭᱟᱜ ᱫᱚᱨᱠᱟᱨ ᱠᱟᱱ ᱛᱟᱢᱟ᱾ ᱢᱮᱱᱛᱮ ᱱᱤᱛᱚᱜ ᱫᱟᱠᱟᱧ ᱡᱚᱢ ᱮᱫᱟ, ᱱᱤᱛᱚᱜ ᱫᱚ ᱵᱟᱹᱧ ᱨᱚᱯᱚᱲᱟ, ᱚᱱᱠᱟ ᱦᱚᱸ ᱵᱟᱝ ᱜᱟᱱᱚᱜᱼᱟ᱾ ᱫᱟᱠᱟ ᱡᱚᱢ ᱵᱟᱹᱜᱤ ᱠᱟᱛᱮ ᱦᱚᱸ ᱨᱚᱯᱚᱲ ᱨᱮᱭᱟᱜ ᱫᱚᱨᱠᱟᱨ᱾ ᱫᱷᱚᱱᱮᱥᱣᱚᱨ ᱵᱟᱹᱵᱩ, ᱮᱱᱦᱤᱞᱳᱜ ᱜᱚᱱᱮᱥ ᱢᱩᱨᱢᱩ ᱚᱱᱠᱟ ᱠᱟᱛᱮ ᱞᱮ ᱢᱮᱛᱟ ᱫᱮᱭᱟ, "ᱨᱚᱯᱚᱲ ᱢᱮ", ᱟᱫᱚ ᱢᱮᱱᱫᱟ, "ᱴᱷᱤᱠ ᱟᱪᱷᱮ, ᱱᱚᱣᱟ ᱚᱱᱟ ᱚᱥᱩᱵᱤᱫᱷᱟ ᱢᱮᱱᱟᱜ ᱛᱤᱧᱟᱹ", ᱟᱨ ᱛᱟᱭᱱᱚᱢ ᱛᱮᱫᱚ ᱵᱟᱭ ᱨᱚᱯᱚᱲ ᱞᱮᱱᱟ, ᱢᱟᱱᱮ ᱯᱷᱳᱱ ᱜᱮ ᱵᱟᱭ ᱨᱟᱠᱟᱵ ᱮᱫᱟ᱾ ᱛᱚ ᱱᱚᱣᱟ ᱠᱚᱫᱚ ᱚᱠᱟ ᱞᱮᱠᱟᱱ ᱵᱮᱯᱟᱨ ᱛᱟᱯᱮ? ᱢᱮᱱᱛᱮ ᱢᱤᱫ ᱦᱚᱲ ᱥᱟᱶᱛᱮ ᱨᱚᱯᱚᱲ ᱥᱟᱱᱟ ᱢᱮᱭᱟ, ᱩᱱᱤ ᱦᱚᱸ ᱯᱷᱟᱭᱴᱟᱨ ᱜᱨᱩᱯ ᱮ ᱧᱩᱢ ᱞᱮᱫᱟ, ᱠᱤᱱᱛᱩ ᱛᱟᱭᱱᱚᱢ ᱛᱮᱫᱚ ᱨᱚᱯᱚᱲ ᱜᱮ ᱵᱟᱭ ᱨᱚᱯᱚᱲ ᱞᱮᱱᱟ᱾ ᱟᱫᱚ ᱱᱚᱣᱟ ᱫᱚ ᱚᱠᱟ ᱞᱮᱠᱟᱱ ᱵᱮᱵᱚᱦᱟᱨ ᱛᱟᱯᱮ? ᱟᱯᱮ ᱯᱮ ᱨᱚᱲᱟ, ᱠᱚᱲᱟᱢ ᱪᱮᱴᱟᱜ ᱠᱟᱛᱮ, ᱠᱚᱲᱟᱢ ᱪᱮᱴᱟᱜ ᱠᱟᱛᱮ ᱨᱚᱯᱚᱲ ᱛᱟᱵᱚᱱ ᱯᱮ᱾ ᱵᱮᱥ, ᱯᱚᱨᱤᱥᱠᱟᱨ ᱠᱟᱛᱷᱟ ᱵᱟᱹᱵᱩ᱾ ᱮᱨᱯᱚᱨᱮ ᱚᱠᱚᱭᱟᱜ ᱡᱩᱠᱛᱤ ᱪᱮᱫ ᱠᱟᱱᱟ, ᱫᱤᱥᱚᱢ ᱦᱚᱲ ᱠᱚ ᱟᱸᱡᱚᱢᱟ᱾ ᱦᱮᱸ, ᱮᱱᱟᱝ ᱫᱚᱢ ᱨᱚᱲ ᱠᱮᱫ ᱛᱟᱵᱚᱱᱟ, ᱱᱤᱛᱚᱜ ᱫᱚ ᱱᱚᱣᱟ ᱦᱚᱸᱛᱚ ᱥᱳᱥᱟᱞ ᱵᱟᱝ ᱠᱟᱱᱟ, ᱱᱚᱣᱟ ᱦᱚᱸᱛᱚ ᱥᱳᱥᱟᱞ ᱢᱤᱰᱤᱭᱟ ᱠᱟᱱᱟ᱾ ᱦᱮᱸ ᱛᱚ ᱵᱟᱝ? ᱟᱨ ᱱᱚᱰᱮ ᱵᱳᱭᱫᱚᱱᱟᱛᱷ ᱦᱚᱸ ᱚᱱᱠᱟᱭ ᱥᱟᱹᱨᱤ ᱫᱷᱚᱨᱚᱢ ᱞᱟᱹᱭ ᱛᱮᱭ ᱵᱟᱠᱷᱮᱲᱟ, ᱟᱨ ᱡᱚᱠᱷᱚᱱ ᱟᱹᱜᱩ ᱠᱮᱫᱮᱭᱟ ᱛᱚᱠᱷᱚᱱ ᱫᱚᱭ ᱢᱮᱱᱫᱟ, "ᱤᱧ ᱫᱚ ᱱᱚᱝᱠᱟ ᱨᱮᱫᱚ ᱵᱟᱹᱧ ᱨᱚᱯᱚᱲᱟ, ᱚᱢᱩᱠ ᱨᱮᱫᱚ ᱵᱟᱹᱧ ᱨᱚᱯᱚᱲᱟ᱾" ᱛᱚ ᱱᱚᱣᱟ ᱫᱚ ᱚᱠᱟ ᱞᱮᱠᱟᱱ ᱠᱟᱛᱷᱟ? ᱵᱟᱵᱟ ᱦᱚᱲ ᱯᱮ ᱵᱷᱤᱰᱤᱭᱳ ᱯᱮ ᱟᱲᱟᱜᱟ ᱟᱨ ᱛᱟᱭᱱᱚᱢ ᱛᱮ ᱡᱚᱠᱷᱚᱱ ᱥᱟᱵ ᱯᱮᱭᱟ ᱛᱚᱠᱷᱚᱱ ᱫᱚ ᱟᱭᱳ ᱞᱮᱠᱟ ᱯᱮ ᱵᱟᱸᱫᱮᱭᱟ᱾ ᱢᱟᱱᱮ ᱚᱠᱟᱴᱟᱜ ᱮᱝᱜᱮᱞ ᱛᱮ ᱟᱢ ᱱᱚᱰᱮᱢ ᱤᱭᱟᱹ ᱠᱮᱫᱟ, ᱦᱳᱭ ᱚᱱᱟ ᱟᱞᱮ ᱵᱟᱲᱟᱭ ᱥᱟᱱᱟᱭᱮᱫ ᱞᱮᱭᱟ᱾ ᱦᱮᱸ᱾ ᱢᱟ ᱞᱟᱹᱭ ᱢᱮ, ᱟᱞᱮ ᱯᱷᱟᱭᱴᱟᱨ ᱜᱨᱩᱯ ᱵᱟᱢ ᱫᱳᱥᱤ ᱢᱮᱱᱛᱮ ᱵᱟᱢ ᱯᱨᱚᱢᱟᱱ ᱫᱟᱲᱮᱭᱟᱞᱮᱭᱟ᱾ ᱮᱱᱠᱷᱟᱱ ᱫᱚ ᱦᱮᱸ, ᱵᱟᱝ, ᱚᱱᱟᱜᱮ ᱚᱠᱟᱴᱟᱜ ᱮᱝᱜᱮᱞ ᱛᱮ ᱩᱱᱤ ᱟᱵᱚ ᱤᱭᱟᱹ ᱠᱮᱫ ᱵᱚᱱᱟ, ᱦᱳᱭ ᱚᱱᱟ ᱱᱟᱥᱮᱱᱟᱜ ᱞᱟᱹᱭ ᱞᱮᱜᱮ᱾ ᱚᱠᱟᱴᱟᱜ ᱮᱝᱜᱮᱞ ᱛᱮ ᱡᱮ ᱟᱞᱮ ᱴᱚᱨᱚᱰᱟᱝ ᱛᱮᱞᱮ ᱜᱚᱜ ᱢᱮᱜᱮᱭᱟ᱾ ᱟᱨ ᱢᱤᱫᱴᱮᱡ ᱫᱷᱚᱱᱮᱥᱚᱨ ᱵᱟᱵᱩᱭ ᱢᱮᱛᱟ ᱵᱚᱱ ᱠᱟᱱᱟ, ᱟᱵᱚ ᱫᱚ ᱠᱳᱰ ᱵᱟᱵᱚᱱ ᱧᱟᱢ ᱠᱟᱜ ᱛᱮᱫᱚ ᱫᱚᱱ ᱵᱟᱲᱟᱭ ᱠᱟᱱᱟ ᱵᱚᱱ, ᱟᱨ ᱟᱠᱚ ᱦᱚᱸ ᱛᱚᱠᱚ ᱫᱚᱱ ᱠᱟᱱ ᱜᱮᱭᱟ᱾ ᱟᱡ ᱮ ᱞᱟᱹᱭ ᱦᱚᱪᱚ ᱠᱟᱫᱟ, ᱥᱟᱹᱨᱤ ᱫᱷᱚᱨᱚᱢ ᱠᱳᱰ ᱧᱟᱢ ᱞᱮᱠᱷᱟᱱ ᱜᱮ ᱦᱟᱹᱱᱤ ᱵᱟᱝ ᱨᱚᱲ ᱠᱟᱛᱮ ᱜᱮ ᱜᱮᱫ ᱠᱮᱫ ᱫᱚ᱾ ᱫᱟᱹᱲ ᱠᱮᱫ ᱫᱚᱭ ᱱᱩᱭ ᱦᱚᱸ᱾ ᱱᱩᱠᱩᱣᱟᱜ ᱥᱚᱵᱷᱟᱵ ᱜᱮ ᱚᱱᱠᱟᱱᱟ᱾ ᱱᱤᱛᱚᱜ ᱧᱮᱞ ᱢᱮ, ᱪᱟᱸᱫᱚ ᱵᱟᱭ ᱧᱟᱢ ᱠᱮᱫᱮᱭᱟ ᱥᱮ ᱪᱮᱫ? ᱫᱟᱹᱲ ᱠᱮᱫᱟᱭ, ᱫᱟᱹᱲ ᱦᱚᱪᱚᱣᱟᱭ ᱢᱮ᱾ ᱫᱟᱹᱲ ᱠᱮᱫᱟᱭ᱾ ᱫᱟᱹᱲ, ᱱᱩᱠᱩ ᱫᱤᱥᱚᱢ ᱦᱚᱲ ᱠᱚ ᱟᱸᱡᱚᱢᱟ᱾ ᱦᱮᱸ, ᱫᱟᱹᱲ ᱠᱮᱫᱟᱭ᱾ ᱦᱮᱸ, ᱴᱷᱤᱠ ᱜᱮᱭᱟ᱾ ᱢᱟ, ᱟᱫᱚ ᱱᱚᱜᱼᱚ ᱱᱚᱝᱠᱟᱱ ᱠᱚ ᱫᱚ ᱪᱮᱫ ᱮᱢ ᱢᱮᱛᱟ ᱠᱚᱣᱟ?